ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱷᱟᱲᱜᱨᱟᱢ ᱵᱟᱡᱟᱨ ᱨᱮ ᱫᱟ ᱴᱨᱟᱭᱵᱮᱞ ᱠᱟᱱᱮᱠᱥᱚᱱ ᱧᱟᱢ ᱠᱟᱛᱮ ᱟᱹᱰᱤ ᱠᱩᱥᱤ ᱨᱟᱹᱥᱠᱟᱹ ᱠᱚ ᱥᱚᱫᱚᱨ ᱠᱮᱫᱟ᱾ ᱡᱷᱟᱲᱜᱨᱟᱢ ᱡᱮᱞᱟ ᱨᱮᱱᱟᱜ ᱨᱚᱵᱤᱱᱫᱨᱚ ᱯᱟᱨᱠ ᱨᱮ ᱟᱹᱫᱤᱵᱟᱹᱥᱤ ᱠᱚᱣᱟᱜ ᱵᱮᱵᱽᱥᱟ ᱵᱟᱹᱱᱤᱡᱽ ᱤᱫᱤ ᱠᱟᱛᱮ ᱢᱤᱫ ᱪᱷᱟᱛᱟ ᱞᱟᱛᱟᱨ ᱨᱮ ᱟᱹᱜᱩ ᱥᱟᱶᱛᱮ ᱞᱟᱦᱟᱱᱛᱤ ᱨᱮᱱᱟᱜ ᱢᱤᱫ ᱜᱟᱞᱚᱪ ᱟᱠᱷᱲᱟ ᱦᱩᱭ ᱮᱱᱟ᱾ ᱟᱹᱫᱤᱵᱟᱹᱥᱤ ᱵᱮᱵᱽᱥᱟᱭᱤ ᱠᱚ ᱡᱩᱢᱤᱫ ᱤᱫᱤ ᱠᱟᱛᱮ ᱜᱟᱞᱚᱪ, ᱧᱮᱞ ᱥᱟᱶᱛᱮ ᱠᱤᱨᱤᱧ ᱟᱠᱷᱨᱤᱧ ᱨᱮᱱᱟᱜ ᱟᱭᱢᱟ ᱫᱚᱠᱟᱱ ᱠᱚ ᱮᱢ ᱟᱠᱟᱫᱟ᱾ ᱱᱚᱣᱟ ᱢᱩᱫᱽᱨᱮ ᱞᱟᱹᱭ ᱛᱚᱨᱟ ᱜᱟᱱᱚᱜᱼᱟ, ᱟᱹᱫᱤᱵᱟᱹᱥᱤ ᱠᱚᱣᱟᱜ ᱡᱚᱢ ᱧᱩ ᱨᱮᱱᱟᱜ ᱫᱚᱠᱟᱱ, ᱯᱩᱛᱷᱤ ᱫᱚᱠᱟᱱ, ᱯᱟᱹᱧᱪᱤ ᱜᱮᱸᱫᱟᱜ ᱫᱚᱠᱟᱱ, ᱴᱨᱟᱭᱵᱟᱞ ᱟᱨᱴ ᱜᱮᱞᱟᱨᱤ ᱥᱟᱶᱛᱮ ᱟᱨᱦᱚᱸ ᱟᱭᱢᱟ ᱫᱚᱠᱟᱱ ᱠᱚ ᱛᱟᱦᱮᱸ ᱠᱟᱱᱟ᱾ ᱵᱤᱦᱟᱨ, ᱵᱮᱝᱜᱚᱞ, ᱩᱲᱤᱥᱥᱟ ᱢᱮᱥᱟ ᱠᱟᱛᱮ ᱢᱳᱴ 20 ᱜᱚᱴᱟᱝ ᱫᱚᱠᱟᱱ ᱱᱚᱣᱟ ᱫᱟ ᱴᱨᱟᱭᱵᱟᱞ ᱠᱟᱱᱮᱠᱥᱚᱱ ᱨᱮᱠᱚ ᱥᱮᱞᱮᱫ ᱞᱮᱱᱟ᱾ ᱠᱚ ᱠᱚᱨᱟᱣᱟ᱾ ᱚᱱᱟ ᱯᱚᱨᱮ ᱵᱟᱝᱟ, ᱪᱤᱱᱛᱟ ᱫᱷᱟᱨᱟᱧ ᱵᱚᱫᱚᱞ ᱠᱮᱜᱼᱟ ᱪᱮ ᱵᱟᱝᱟ, ᱱᱚᱰᱮ ᱫᱚ ᱦᱮᱡ ᱛᱮᱜᱮ ᱦᱩᱭᱩᱜᱼᱟ᱾ ᱟᱨ ᱡᱟᱦᱟᱸ ᱯᱷᱚᱲᱟ ᱨᱮ ᱟᱹᱞᱤᱧ ᱫᱚ ᱠᱳᱞᱠᱟᱛᱟ ᱠᱷᱚᱱ ᱞᱤᱧ ᱦᱮᱡ ᱟᱠᱟᱱᱟ, ᱟᱨ ᱟᱞᱮ ᱥᱴᱚᱞ ᱨᱮᱱ ᱜᱤᱫᱽᱨᱟᱹ ᱠᱚᱫᱚ ᱳᱰᱤᱥᱟ ᱠᱷᱚᱱ ᱠᱚ ᱦᱮᱡ ᱟᱠᱟᱱᱟ᱾ ᱛᱚ ᱜᱚᱴᱟ ᱯᱟᱲᱟ ᱠᱷᱚᱱ ᱟᱞᱮ ᱞᱮ ᱥᱮᱴᱮᱨ ᱟᱠᱟᱱᱟ᱾ ᱟᱨ ᱚᱱᱟ ᱞᱟᱹᱜᱤᱫ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱚᱨᱜᱟᱱᱟᱭᱤᱡᱽ ᱦᱩᱭ ᱟᱠᱟᱱᱟ ᱱᱚᱣᱟ ᱯᱨᱳᱜᱨᱟᱢ ᱠᱚ᱾ ᱟᱨ ᱡᱮᱦᱮᱛᱩ ᱟᱹᱠᱤᱱ ᱥᱩᱨᱚᱡᱤᱛ ᱦᱟᱸᱥᱫᱟ ᱛᱤᱠᱤᱱ, ᱟᱹᱠᱤᱱᱤᱡ ᱵᱟᱵᱟ ᱡᱟᱦᱟᱸᱭ ᱛᱤᱠᱤᱱ ᱥᱩᱠᱩᱢᱟᱨ, ᱰᱚᱠᱴᱚᱨ ᱥᱩᱠᱩᱢᱟᱨ ᱦᱟᱸᱥᱫᱟ, ᱟᱹᱠᱤᱱᱟᱜ ᱢᱮᱢᱳᱨᱤ ᱛᱮ ᱱᱚᱣᱟ ᱠᱤᱱ ᱠᱚᱨᱟᱣᱮᱫᱼᱟ, ᱚᱱᱟᱛᱮ ᱟᱹᱠᱤᱱ ᱟᱹᱰᱤ ᱟᱹᱰᱤ ᱡᱚᱦᱟᱨ᱾ ᱡᱮ ᱜᱤᱫᱽᱨᱟᱹ ᱨᱤᱧ ᱡᱟᱦᱟᱸᱭ ᱤᱧ ᱢᱤᱫ ᱫᱤᱱ ᱡᱟᱦᱟᱸᱧ ᱠᱚᱨᱟᱣ ᱠᱷᱟᱱ ᱱᱚᱣᱟ ᱡᱤᱱᱤᱥ ᱫᱚ ᱛᱤᱥ ᱦᱚᱸ ᱵᱟᱹᱧ ᱵᱟᱹᱜᱤᱭᱟ᱾ ᱟᱫᱚ ᱟᱹᱞᱤᱧ ᱦᱚᱸ ᱜᱤᱫᱽᱨᱟᱹ ᱠᱷᱚᱱ ᱫᱚ ᱢᱤᱫᱴᱟᱝ ᱤᱪᱪᱷᱟ ᱛᱟᱦᱮᱸ ᱠᱟᱱᱟ ᱥᱮᱨᱮᱧ ᱨᱮᱭᱟᱜ᱾ ᱵᱟᱯᱞᱟ ᱦᱚᱸ ᱦᱩᱭᱱᱟ, ᱜᱤᱫᱽᱨᱟᱹ ᱯᱤᱫᱽᱨᱟᱹ ᱠᱚ ᱦᱩᱭᱱᱟ, ᱵᱟᱹᱠᱤ ᱟᱹᱞᱤᱧ ᱫᱚᱞᱤᱧ ᱢᱮᱱ ᱠᱮᱭᱟ ᱵᱟᱝᱟ, ᱥᱮᱨᱮᱧ ᱫᱚ ᱵᱟᱹᱞᱤᱧ ᱵᱟᱹᱜᱤᱭᱟ᱾ ᱟᱨ ᱱᱚᱣᱟ ᱢᱤᱫᱴᱟᱝ ᱡᱟᱦᱟᱸ ᱤᱪᱪᱷᱟ ᱪᱮ ᱱᱚᱣᱟ ᱡᱟᱦᱟᱸ ᱯᱮᱥᱚᱱ ᱟᱹᱞᱤᱧᱟᱜ ᱛᱟᱦᱮᱸ ᱠᱟᱱᱟ, ᱱᱚᱣᱟ ᱜᱮ ᱟᱹᱞᱤᱧ ᱟᱹᱜᱩ ᱠᱮᱫ ᱞᱤᱧᱟ ᱯᱤᱝᱠᱤ ᱯᱨᱚᱰᱟᱠᱥᱚᱱ ᱦᱟᱣᱩᱥ ᱯᱟᱦᱴᱟ ᱥᱮᱫ᱾ ᱢᱟᱲᱟᱝ ᱫᱚ ᱥᱮᱨᱮᱧ ᱦᱩᱭᱱᱟ, ᱚᱱᱟ ᱯᱚᱨᱮ ᱵᱷᱤᱰᱤᱭᱳ ᱮᱞᱵᱟᱢ ᱦᱩᱭᱱᱟ, ᱚᱱᱟ ᱯᱚᱨᱮ ᱯᱷᱤᱪᱟᱨ ᱯᱷᱤᱞᱢ ᱦᱚᱸ ᱦᱩᱭᱱᱟ, ᱡᱟᱦᱟᱸ ᱨᱮ ᱰᱚᱜᱚᱨ ᱢᱟᱹᱭ ᱛᱤᱠᱤᱱ ᱦᱚᱸᱠᱤᱱ ᱠᱟᱹᱢᱤ ᱟᱠᱟᱫᱼᱟ᱾ ᱟᱨ ᱵᱟᱹᱠᱤ ᱠᱳᱨᱳᱱᱟ ᱯᱤᱨᱤᱭᱚᱰ ᱨᱮ ᱚᱱᱟ ᱢᱟᱱᱮ ᱟᱹᱰᱤ ᱥᱚᱠᱛᱚ ᱥᱳ ᱵᱟᱝ ᱦᱩᱭ ᱫᱟᱲᱮᱭᱟᱫᱟ᱾ ᱵᱟᱹᱠᱤ ᱟᱹᱞᱤᱧᱟᱜ ᱢᱤᱫᱴᱟᱝ ᱡᱤᱱᱤᱥ ᱥᱟᱨᱟ ᱜᱷᱟᱱᱮ ᱫᱟᱭᱟᱱᱤᱫᱷᱤ ᱵᱟᱹᱵᱩ ᱛᱤᱠᱤᱱ ᱦᱚᱸ ᱥᱟᱨᱟ ᱜᱷᱟᱱᱮ ᱟᱹᱞᱤᱧ ᱠᱤᱱ ᱢᱮᱛᱟ ᱞᱤᱧᱟ ᱢᱤᱫᱴᱟᱝ ᱚᱯᱥᱮᱱ ᱡᱩᱫᱤ ᱵᱚᱱᱫᱚᱜ ᱠᱟᱱᱟ, ᱛᱤᱥ ᱦᱚᱸ ᱟᱞᱚᱯᱮ ᱵᱷᱟᱹᱵᱤᱭᱟ ᱡᱮ ᱨᱟᱥᱛᱟ ᱫᱚ ᱢᱩᱪᱟᱹᱫ ᱮᱱᱟ, ᱦᱚᱨ ᱫᱚ ᱟᱨᱦᱚᱸ ᱢᱮᱱᱟᱜᱼᱟ᱾ ᱢᱤᱫᱴᱟᱝ ᱨᱟᱥᱛᱟ ᱡᱩᱫᱤ ᱵᱚᱱᱫᱚᱜ ᱠᱟᱱᱟ, ᱟᱵᱚ ᱟᱨ ᱢᱤᱫᱴᱟᱝ ᱨᱟᱥᱛᱟ ᱫᱚ ᱥᱟᱨᱟ ᱜᱷᱟᱱᱮ ᱵᱚ ᱧᱮᱞᱟ᱾ ᱛᱚ ᱚᱱᱟ ᱠᱷᱟᱹᱛᱤᱨ ᱟᱹᱞᱤᱧ ᱱᱤᱛᱚᱜ ᱞᱤᱧ ᱦᱮᱡ ᱮᱱᱟ ᱜᱩᱞᱟᱹᱪᱤ ᱯᱟᱦᱴᱟ, ᱠᱟᱨᱚᱱ ᱟᱹᱞᱤᱧᱟᱜ ᱦᱚᱸ ᱥᱟᱹᱲᱤ ᱤᱫᱤ ᱠᱟᱛᱮ ᱟᱹᱰᱤ ᱥᱚᱠᱛᱚ ᱯᱮᱥᱚᱱ ᱢᱮᱱᱟᱜᱼᱟ, ᱵᱷᱮᱨᱟᱭᱴᱤ ᱵᱷᱮᱨᱟᱭᱴᱤ ᱥᱟᱹᱲᱤ ᱵᱟᱸᱫᱮ ᱦᱚᱨᱚᱜ, ᱟᱨ ᱜᱤᱫᱽᱨᱟᱹ ᱠᱷᱚᱱ ᱟᱭᱳ ᱛᱟᱠᱚ ᱡᱚᱛᱚ ᱞᱤᱧ ᱧᱮᱞ ᱟᱠᱟᱫ ᱠᱚᱣᱟ ᱟᱵᱚᱣᱟᱜ ᱵᱟᱸᱫᱮ᱾ ᱵᱟᱹᱠᱤ ᱡᱟᱦᱟᱸ ᱡᱚᱦᱚᱜ ᱜᱮᱞᱤᱧ ᱧᱮᱞᱟ, ᱢᱤᱫᱴᱟᱝ ᱠᱟᱹᱢᱤ ᱞᱤᱧ ᱧᱮᱞᱟ ᱪᱮ ᱦᱩᱭᱛᱚ ᱥᱟᱹᱲᱤ ᱨᱮᱱ ᱠᱣᱟᱞᱤᱴᱤ ᱤᱱᱟᱹᱜ ᱵᱮᱥ ᱵᱟᱝᱟ, ᱪᱮ ᱥᱟᱹᱲᱤ ᱨᱮᱱ ᱞᱚᱢᱵᱟ ᱤᱱᱟᱹᱜ ᱵᱟᱹᱱᱩᱜ ᱟᱱᱟ, ᱥᱟᱹᱲᱤ ᱨᱮ ᱵᱞᱟᱣᱩᱡᱽ ᱯᱤᱥ ᱵᱟᱹᱱᱩᱜ ᱟᱱᱟ, ᱪᱮ ᱥᱟᱹᱲᱤ ᱨᱮ ᱪᱚᱣᱲᱟ ᱵᱟᱭ ᱦᱩᱭᱩᱜ ᱠᱟᱱᱟ᱾ ᱟᱨ ᱱᱮᱛᱟᱨ ᱢᱟ ᱵᱟᱡᱟᱨ ᱨᱮ ᱫᱤᱠᱩ ᱥᱟᱶᱛᱮ ᱡᱚᱛᱚ ᱵᱚ ᱛᱟᱦᱮᱱ ᱠᱟᱱᱟ, ᱩᱱᱠᱩ ᱞᱮᱠᱟ ᱵᱚ ᱵᱟᱸᱫᱮᱭᱮᱫᱼᱟ ᱵᱚ, ᱪᱮᱫ ᱠᱮᱜᱼᱟ ᱵᱚ, ᱮᱱᱠᱷᱟᱱ ᱡᱚᱛᱚ ᱦᱚᱲ ᱰᱤᱢᱟᱱᱰ ᱟᱹᱰᱤ ᱞᱮᱠᱟᱱᱟᱜ ᱢᱮᱱᱟᱜ ᱫᱟᱲᱮᱭᱟᱜᱼᱟ᱾ ᱚᱱᱟ ᱞᱟᱹᱜᱤᱫ ᱦᱚᱸ ᱟᱵᱚ ᱫᱤᱥᱟᱹ ᱦᱩᱫᱤᱥ ᱵᱚ ᱞᱟᱹᱭ ᱟᱵᱚᱱᱟ ᱫᱚᱭᱟᱱᱤᱫᱷᱤ ᱢᱟᱨᱰᱤ ᱵᱟᱹᱵᱩ ᱛᱟᱹᱠᱤᱱ᱾ ᱛᱚ ᱤᱱᱟᱹ ᱞᱟᱹᱭ ᱠᱟᱛᱮ ᱜᱮ ᱟᱹᱞᱤᱧ ᱫᱚ ᱢᱩᱪᱟᱹᱫ ᱠᱮᱜᱼᱟ ᱞᱤᱧ᱾ ᱢᱟ ᱛᱚᱵᱮ ᱟᱹᱰᱤ ᱟᱹᱰᱤ ᱥᱟᱨᱦᱟᱣ, ᱡᱚᱦᱟᱨ ᱜᱮ᱾ ᱛᱚ ᱱᱚᱜᱼᱚᱭ ᱱᱚᱣᱟ ᱠᱚ ᱢᱮᱱ ᱠᱟᱛᱮ ᱜᱮ ᱟᱹᱰᱤ ᱜᱟᱱ ᱥᱚᱢᱚᱭ ᱫᱚ ᱵᱟᱹᱞᱤᱧ ᱦᱟᱛᱟᱣᱟ, ᱡᱮᱦᱮᱛᱩ ᱟᱹᱰᱤ ᱥᱚᱠᱛᱚ ᱜᱚᱨᱚᱢ ᱠᱟᱱᱟ, ᱨᱮᱸᱜᱮᱡ ᱦᱚᱸ ᱯᱟᱞᱮ ᱨᱮᱸᱜᱮᱡᱮᱫ ᱵᱚᱱᱟ᱾ ᱟᱨ ᱡᱟᱦᱟᱸᱭ ᱯᱷᱤᱞᱢ ᱞᱟᱭᱤᱱ ᱨᱮ ᱡᱟᱦᱟᱸᱭ ᱜᱮ ᱫᱤᱥᱟᱹ ᱦᱩᱫᱤᱥ ᱠᱚ ᱵᱟᱲᱟᱭ ᱨᱮᱭᱟᱜ ᱠᱟᱛᱷᱟ, ᱚᱱᱟ ᱞᱟᱹᱜᱤᱫ ᱨᱤᱢᱤᱞ ᱛᱟᱦᱮᱱ ᱠᱷᱟᱱ ᱥᱮᱢᱟ ᱟᱹᱰᱤ ᱱᱟᱯᱟᱭ ᱧᱮᱞᱚᱜ ᱨᱟᱞᱟ ᱨᱤᱢᱤᱞ ᱛᱟᱦᱮᱱ ᱠᱷᱟᱱ, ᱡᱟᱹᱲᱤ ᱵᱟᱦᱟ ᱞᱟᱸᱫᱟᱭ ᱞᱮᱠᱟ ᱥᱟᱠᱟᱢ ᱛᱟᱦᱮᱱ ᱠᱷᱟᱱ, ᱨᱟᱞᱟ ᱨᱤᱢᱤᱞ ᱛᱟᱦᱮᱱ ᱠᱷᱟᱱ, ᱡᱟᱹᱲᱤ ᱵᱟᱦᱟ ᱞᱟᱸᱫᱟᱭ ᱞᱮᱠᱟ ᱥᱟᱠᱟᱢ ᱛᱟᱦᱮᱱ ᱠᱷᱟᱱ᱾ ᱢᱟᱹᱱᱢᱤ ᱡᱚᱱᱚᱢ ᱵᱟᱦᱟ ᱞᱮᱠᱟ ᱦᱤᱥᱤᱲᱤ ᱦᱚᱭᱛᱮ ᱦᱤᱞᱟᱹᱜᱼᱟ᱾ ᱢᱟᱹᱱᱢᱤ ᱡᱚᱱᱚᱢ ᱵᱟᱦᱟ ᱞᱮᱠᱟ ᱦᱤᱥᱤᱲᱤ ᱦᱚᱭᱛᱮ ᱦᱤᱞᱟᱹᱜᱼᱟ᱾ ᱡᱟᱹᱛᱤ ᱛᱟᱞᱟ ᱢᱚᱡᱮᱢ ᱨᱚᱲᱟ ᱛᱚᱵᱮᱢ ᱥᱟᱡᱟᱜᱼᱟ᱾ ᱦᱤᱥᱤᱲᱤ ᱦᱚᱭᱛᱮ ᱦᱤᱞᱟᱹᱜᱼᱟ᱾ ᱛᱟᱞᱟ ᱢᱚᱡᱮᱢ ᱨᱚᱲᱟ ᱛᱚᱵᱮᱢ ᱥᱟᱡᱟᱜᱼᱟ᱾ ᱤᱫᱤᱭᱟ, ᱛᱟᱦᱚᱞᱮ ᱠᱷᱟᱱ ᱢᱟ ᱟᱨᱚ ᱟᱹᱰᱤ ᱥᱚᱞᱦᱮ ᱛᱮ ᱞᱟᱦᱟ ᱥᱮᱫ ᱵᱚᱱ ᱪᱟᱞᱟᱣ ᱤᱫᱤ ᱫᱟᱲᱮᱭᱟᱜᱼᱟ᱾ ᱛᱚ ᱤᱧ ᱫᱚ ᱡᱟᱹᱥᱛᱤ ᱠᱟᱛᱷᱟ ᱫᱚ ᱵᱟᱹᱧ ᱞᱟᱹᱭᱟ, ᱦᱩᱰᱤᱧ ᱢᱚᱪᱟᱛᱮ ᱱᱚᱣᱟᱜᱤᱧ ᱢᱮᱱᱟ ᱡᱮ ᱥᱟᱱᱟᱢ ᱠᱚᱜᱮ ᱡᱟᱦᱟᱸ ᱛᱤᱱᱟᱹᱜ ᱱᱤᱛᱚᱜ ᱱᱚᱰᱮ ᱯᱮ ᱥᱮᱴᱮᱨ ᱟᱠᱟᱱᱟ, ᱟᱯᱮ ᱨᱮᱱ ᱡᱟᱦᱟᱸ ᱛᱤᱱᱟᱹᱜ ᱟᱞᱮ ᱞᱮᱠᱟᱱ ᱠᱚ ᱢᱮᱱᱟᱜ ᱟᱠᱟᱫ ᱠᱚᱣᱟ, ᱟᱞᱮ ᱨᱮᱱ ᱵᱚᱭᱦᱟ ᱠᱚ ᱟᱨ ᱪᱮᱫ, ᱩᱱᱠᱩ ᱠᱚ ᱥᱟᱱᱟᱢ ᱠᱚᱜᱮ ᱱᱟᱥᱮᱱᱟᱜ ᱧᱮᱞ ᱛᱟᱠᱚ ᱯᱮ ᱡᱮ ᱪᱮᱫ ᱨᱮ ᱟᱠᱚ ᱨᱟᱹᱥᱠᱟᱹ ᱢᱮᱱᱟᱜ ᱟᱠᱟᱫ ᱛᱟᱠᱚᱣᱟ, ᱚᱱᱟ ᱨᱮᱜᱮ ᱰᱟᱨᱦᱟᱣ ᱠᱟᱠᱚ ᱯᱮ᱾ ᱮᱸᱰᱮᱠᱷᱟᱱ ᱱᱟᱯᱟᱭ ᱢᱤᱫᱴᱟᱝ ᱰᱟᱦᱟᱨ ᱠᱚ ᱧᱟᱢᱟ ᱥᱮ ᱟᱠᱚ ᱦᱚᱸ ᱨᱟᱹᱥᱠᱟᱹ ᱢᱚᱱᱮ ᱛᱮᱠᱚ ᱠᱟᱹᱢᱤ ᱫᱟᱲᱮᱭᱟᱜᱼᱟ, ᱟᱠᱚᱣᱟᱜ ᱡᱟᱸᱜᱟ ᱛᱮᱠᱚ ᱛᱤᱸᱜᱩ ᱠᱮᱴᱮᱡ ᱫᱟᱲᱮᱭᱟᱜᱼᱟ᱾ ᱱᱚᱣᱟ ᱠᱚᱜᱮᱧ ᱢᱮᱱᱟ, ᱟᱨ ᱡᱟᱹᱥᱛᱤ ᱠᱟᱛᱷᱟ ᱫᱚ ᱵᱟᱹᱧ ᱢᱮᱱᱮᱜᱼᱟ᱾ ᱥᱟᱱᱟᱢ ᱠᱚᱴᱷᱮᱱ ᱜᱮ ᱡᱚᱦᱟᱨ᱾ ᱤᱫᱤᱭᱟ, ᱛᱟᱦᱚᱞᱮ ᱠᱷᱟᱱ ᱢᱟ ᱟᱨᱚ ᱟᱹᱰᱤ ᱥᱚᱞᱦᱮ ᱛᱮ ᱞᱟᱦᱟ ᱥᱮᱫ ᱵᱚᱱ ᱪᱟᱞᱟᱣ ᱤᱫᱤ ᱫᱟᱲᱮᱭᱟᱜᱼᱟ᱾ ᱛᱚ ᱤᱧ ᱫᱚ ᱡᱟᱹᱥᱛᱤ ᱠᱟᱛᱷᱟ ᱫᱚ ᱵᱟᱹᱧ ᱞᱟᱹᱭᱟ, ᱦᱩᱰᱤᱧ ᱢᱚᱪᱟᱛᱮ ᱱᱚᱣᱟᱜᱤᱧ ᱢᱮᱱᱟ ᱡᱮ ᱥᱟᱱᱟᱢ ᱠᱚᱜᱮ ᱡᱟᱦᱟᱸ ᱛᱤᱱᱟᱹᱜ ᱱᱤᱛᱚᱜ ᱱᱚᱰᱮ ᱯᱮ ᱥᱮᱴᱮᱨ ᱟᱠᱟᱱᱟ, ᱟᱯᱮ ᱨᱮᱱ ᱡᱟᱦᱟᱸ ᱛᱤᱱᱟᱹᱜ ᱟᱞᱮ ᱞᱮᱠᱟᱱ ᱠᱚ ᱢᱮᱱᱟᱜ ᱟᱠᱟᱫ ᱠᱚᱣᱟ, ᱟᱞᱮ ᱨᱮᱱ ᱵᱚᱭᱦᱟ ᱠᱚ ᱟᱨ ᱪᱮᱫ, ᱩᱱᱠᱩ ᱠᱚ ᱥᱟᱱᱟᱢ ᱠᱚᱜᱮ ᱱᱟᱥᱮᱱᱟᱜ ᱧᱮᱞ ᱛᱟᱠᱚ ᱯᱮ ᱡᱮ ᱪᱮᱫ ᱨᱮ ᱟᱠᱚ ᱨᱟᱹᱥᱠᱟᱹ ᱢᱮᱱᱟᱜ ᱟᱠᱟᱫ ᱛᱟᱠᱚᱣᱟ, ᱚᱱᱟ ᱨᱮᱜᱮ ᱰᱟᱨᱦᱟᱣ ᱠᱟᱠᱚ ᱯᱮ᱾ ᱮᱸᱰᱮᱠᱷᱟᱱ ᱱᱟᱯᱟᱭ ᱢᱤᱫᱴᱟᱝ ᱰᱟᱦᱟᱨ ᱠᱚ ᱧᱟᱢᱟ ᱥᱮ ᱟᱠᱚ ᱦᱚᱸ ᱨᱟᱹᱥᱠᱟᱹ ᱢᱚᱱᱮ ᱛᱮᱠᱚ ᱠᱟᱹᱢᱤ ᱫᱟᱲᱮᱭᱟᱜᱼᱟ, ᱟᱠᱚᱣᱟᱜ ᱡᱟᱸᱜᱟ ᱛᱮᱠᱚ ᱛᱤᱸᱜᱩ ᱠᱮᱴᱮᱡ ᱫᱟᱲᱮᱭᱟᱜᱼᱟ᱾ ᱱᱚᱣᱟ ᱠᱚᱜᱮᱧ ᱢᱮᱱᱟ, ᱟᱨ ᱡᱟᱹᱥᱛᱤ ᱠᱟᱛᱷᱟ ᱫᱚ ᱵᱟᱹᱧ ᱢᱮᱱᱮᱜᱼᱟ᱾ ᱥᱟᱱᱟᱢ ᱠᱚᱴᱷᱮᱱ ᱜᱮ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾